ᱡᱚᱦᱟᱨ ᱜᱮ ᱥᱟᱱᱟᱢ ᱠᱚ᱾ ᱤᱧ ᱜᱮ ᱟᱯᱮ ᱠᱚ ᱞᱟᱠᱷᱟᱱ ᱥᱚᱨᱮᱱ, ᱟᱨ ᱟᱹᱰᱤ ᱨᱟᱹᱥᱠᱟᱹ ᱥᱟᱶᱛᱮᱧ ᱵᱟᱲᱟᱭ ᱦᱚᱪᱚᱭᱮᱫ ᱯᱮᱭᱟ ᱡᱮ ᱤᱧᱟᱹᱜ ᱯᱷᱤᱞᱢ ᱢᱚᱞᱚᱝ ᱥᱤᱸᱫᱩᱨ ᱟᱹᱰᱤ ᱞᱟᱜᱮ, ᱢᱟᱱᱮ 11 ᱛᱟᱹᱨᱤᱠᱷ ᱠᱷᱚᱱ ᱟᱵᱚ ᱱᱚᱣᱟ ᱨᱟᱭᱨᱚᱝᱯᱩᱨ ᱟᱥᱮᱠᱟ ᱵᱷᱚᱵᱚᱱ ᱨᱮ ᱦᱩᱭᱩᱜ ᱞᱟᱹᱜᱤᱫᱼᱟ᱾ ᱮᱱᱠᱷᱟᱱ ᱡᱟᱦᱟᱸ ᱛᱤᱱᱟᱹᱜ ᱜᱮ ᱧᱮᱧᱮᱞᱤᱭᱟᱹ ᱠᱚ, ᱵᱚᱭᱦᱟ ᱠᱚ, ᱢᱤᱥᱨᱟ ᱠᱚ ᱢᱮᱱᱟᱜ ᱟᱠᱟᱫ ᱯᱮᱭᱟ, ᱱᱚᱣᱟ ᱥᱤᱱᱮᱢᱟ ᱧᱮᱞ ᱥᱮᱴᱮᱨᱚᱜ ᱯᱮ ᱨᱟᱭᱨᱚᱝᱯᱩᱨ ᱟᱥᱮᱠᱟ ᱵᱷᱚᱵᱚᱱ᱾ ᱟᱨ ᱱᱚᱣᱟ ᱥᱤᱱᱮᱢᱟ ᱫᱚ ᱨᱟᱭᱨᱚᱝᱯᱩᱨ ᱟᱥᱮᱠᱟ ᱵᱷᱚᱵᱚᱱ ᱨᱮ ᱯᱮᱭᱟ ᱥᱳ ᱨᱮ ᱦᱩᱭᱩᱜᱼᱟ, ᱡᱟᱦᱟᱸ ᱫᱚ ᱦᱩᱭᱩᱜ ᱠᱟᱱᱟ 11:30 ᱵᱟᱡᱮ, 2:30 ᱵᱟᱡᱮ ᱟᱨ 5:30 ᱵᱟᱡᱮ᱾ ᱟᱨ ᱱᱚᱝᱠᱟ ᱜᱮ ᱱᱚᱣᱟ ᱯᱷᱤᱞᱢ ᱢᱚᱞᱚᱝ ᱥᱤᱸᱫᱩᱨ ᱜᱮ ᱟᱵᱚ ᱱᱚᱣᱟ ᱜᱷᱟᱴᱥᱤᱞᱟ ᱯᱟᱣᱲᱟ ᱢᱟᱹᱡᱷᱤ ᱯᱟᱨᱜᱟᱱᱟ ᱢᱚᱦᱚᱞ ᱨᱮᱦᱚᱸ ᱦᱩᱭᱩᱜ ᱞᱟᱹᱜᱤᱫᱼᱟ᱾ ᱚᱸᱰᱮᱱᱟᱜ ᱴᱟᱭᱤᱢ ᱦᱚᱸ ᱚᱱᱠᱟ ᱜᱮ 11:30 ᱵᱟᱡᱮ, 2:30 ᱵᱟᱡᱮ ᱟᱨ 5:30 ᱵᱟᱡᱮ᱾ ᱛᱚᱵᱮ ᱠᱷᱟᱱ ᱡᱟᱦᱟᱸ ᱛᱤᱱᱟᱹᱜ ᱜᱮ ᱯᱷᱤᱞᱢ ᱧᱮᱧᱮᱞᱤᱭᱟᱹ ᱥᱮ ᱵᱟᱝ ᱯᱷᱤᱞᱢ ᱫᱩᱞᱟᱹᱲᱤᱭᱟᱹ, ᱯᱷᱤᱞᱢ ᱜᱚᱨᱚᱡᱤᱭᱟᱹ ᱵᱚᱭᱦᱟ ᱢᱤᱥᱨᱟ ᱠᱚ ᱢᱮᱱᱟᱜ ᱟᱠᱟᱫ ᱯᱮᱭᱟ, ᱟᱯᱮ ᱱᱚᱣᱟ ᱥᱤᱱᱮᱢᱟ ᱧᱮᱧᱮᱞ ᱦᱤᱡᱩᱜ ᱯᱮ᱾ ᱪᱮᱫᱟᱜ ᱥᱮ ᱱᱚᱣᱟ ᱯᱷᱤᱞᱢ ᱨᱮ ᱤᱧ ᱥᱟᱶ ᱥᱟᱶᱛᱮ ᱟᱹᱰᱤᱜᱟᱱ ᱟᱨᱴᱤᱥᱴ ᱠᱚ ᱢᱮᱱᱟᱜ ᱠᱚᱣᱟ, ᱟᱹᱰᱤᱜᱟᱱ ᱥᱴᱟᱨ ᱢᱮᱱᱟᱜ ᱠᱚᱣᱟ, ᱡᱮᱢᱚᱱ ᱯᱨᱮᱢ ᱢᱟᱨᱰᱤ ᱫᱟᱫᱟ ᱢᱮᱱᱟᱭᱟ, ᱵᱤᱨ ᱵᱟᱦᱟ ᱢᱮᱱᱟᱭᱟ, ᱨᱟᱡᱩ ᱨᱟᱡᱽ, ᱥᱚᱱᱤ ᱢᱩᱨᱢᱩ, ᱯᱷᱩᱞᱢᱩᱱᱤ, ᱥᱟᱶ ᱥᱟᱶᱛᱮ ᱠᱚᱢᱮᱰᱤᱭᱟᱱ ᱟᱵᱚᱭᱤᱡ ᱜᱳᱯᱟᱞ, ᱡᱟᱦᱟᱸ ᱫᱚ ᱵᱟᱹᱱᱰᱤ ᱥᱟᱫᱚᱢ ᱢᱮᱱᱛᱮ ᱠᱚ ᱵᱟᱲᱟᱭᱟ, ᱩᱱᱤ ᱢᱮᱱᱟᱭᱟ, ᱨᱟᱛᱱᱤ ᱥᱚᱨᱮᱱ ᱢᱮᱱᱟᱭᱟ, ᱟᱨ ᱟᱹᱰᱤ ᱞᱮᱠᱟᱱ ᱟᱨᱴᱤᱥᱴ ᱛᱮ ᱥᱟᱡᱟᱣ ᱟᱠᱟᱱ, ᱥᱟᱯᱲᱟᱣ ᱟᱠᱟᱱ ᱱᱚᱣᱟ ᱯᱷᱤᱞᱢ ᱢᱚᱞᱚᱝ ᱥᱤᱸᱫᱩᱨ ᱧᱮᱧᱮᱞ ᱱᱤᱦᱟᱹᱛ ᱥᱮᱴᱮᱨᱚᱜ ᱯᱮ᱾ ᱢᱟ ᱮᱱᱠᱷᱟᱱ ᱟᱞᱚᱯᱮ ᱦᱤᱲᱤᱧᱟ᱾ ᱟᱨ ᱨᱟᱭᱨᱚᱝᱯᱩᱨ ᱨᱮᱫᱚ ᱦᱩᱭᱩᱜ ᱠᱟᱱᱟ 11 ᱛᱟᱹᱨᱤᱠᱷ ᱠᱷᱚᱱ, ᱢᱟᱱᱮ 11 ᱟᱜᱚᱥᱴ 2022 ᱠᱷᱚᱱ, ᱟᱨ ᱜᱷᱟᱴᱥᱤᱞᱟ ᱨᱮᱫᱚ 12 ᱛᱟᱹᱨᱤᱠᱷ ᱠᱷᱚᱱ 15 ᱛᱟᱹᱨᱤᱠᱷ ᱦᱟᱹᱵᱤᱡ᱾ ᱟᱨ ᱡᱩᱫᱤ ᱱᱚᱣᱟ ᱯᱷᱤᱞᱢ ᱨᱮᱭᱟᱜ ᱰᱤᱢᱟᱱᱰ ᱵᱟᱲᱦᱟᱜ ᱠᱷᱟᱱ, ᱱᱚᱣᱟ ᱨᱮᱱᱟᱜ ᱥᱳ ᱰᱮᱴ ᱦᱚᱸ ᱟᱨᱦᱚᱸ ᱵᱟᱲᱦᱟᱣ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱥᱟᱱᱟ ᱠᱤᱫᱤᱧᱟ ᱨᱩᱢᱟ᱾